ᱡᱚᱣᱟᱦᱚᱨᱞᱟᱞ ᱱᱮᱦᱨᱩ, ᱩᱱᱠᱩ ᱠᱚᱣᱟᱜ ᱠᱩᱨᱩᱢᱩᱴᱩ ᱫᱚ ᱟᱹᱰᱤ ᱛᱮᱫ ᱜᱮ ᱛᱟᱦᱮᱸ ᱠᱟᱱᱟ᱾ ᱱᱩᱠᱩ ᱤᱫᱤ ᱠᱟᱛᱮ ᱜᱮ ᱱᱩᱠᱩ ᱤᱝᱨᱮᱡᱽ ᱠᱚᱠᱚ ᱞᱟᱜᱟ ᱥᱟᱦᱟ ᱠᱮᱫ ᱠᱚᱣᱟ ᱱᱚᱣᱟ ᱵᱷᱟᱨᱚᱛ ᱫᱤᱥᱚᱢ ᱠᱷᱚᱱᱟᱜ, ᱟᱠᱚ ᱤᱝᱞᱚᱱᱰ ᱫᱤᱥᱚᱢ ᱛᱮᱠᱚ ᱪᱟᱞᱟᱣ ᱮᱱᱟ᱾ ᱢᱮᱱᱠᱷᱟᱱ ᱡᱟᱦᱟᱸ ᱠᱩᱠᱢᱩ ᱛᱟᱦᱮᱸ ᱠᱟᱱᱟ ᱢᱚᱦᱟᱛᱢᱟ ᱜᱟᱱᱫᱷᱤᱭᱟᱜ, ᱡᱮ ᱚᱜᱚᱥᱴ 15 ᱛᱟᱹᱨᱤᱠᱷ ᱥᱟᱹᱫᱷᱤᱱ ᱮᱱᱟ, ᱮᱱᱠᱷᱟᱱ ᱚᱱᱟ ᱢᱟᱲᱟᱝ ᱨᱮ ᱱᱚᱣᱟ ᱢᱤᱫᱴᱟᱝ ᱤᱝᱨᱮᱡᱽ ᱠᱚᱣᱟᱜ ᱦᱚᱸ ᱪᱚᱠᱨᱟᱱᱛᱚ ᱦᱩᱭ ᱫᱟᱲᱮᱭᱟᱜᱼᱟ᱾ ᱵᱷᱟᱨᱚᱛ ᱯᱟᱠᱤᱥᱛᱟᱱ ᱵᱟᱲᱟᱭᱟᱵᱚᱱ ᱢᱟᱲᱟᱝ ᱱᱚᱣᱟ ᱢᱤᱫᱴᱟᱝ ᱜᱮ ᱵᱷᱟᱨᱚᱛ ᱢᱮᱱᱛᱮ ᱜᱮ ᱛᱟᱦᱮᱸ ᱠᱟᱱᱟ, ᱤᱱᱰᱤᱭᱟ ᱢᱮᱱᱛᱮ ᱜᱮ ᱛᱟᱦᱮᱸ ᱠᱟᱱᱟ᱾ ᱢᱮᱱᱠᱷᱟᱱ ᱤᱝᱨᱮᱡᱽ ᱠᱚᱣᱟᱜ ᱱᱚᱣᱟ ᱪᱚᱠᱨᱟᱱᱛᱚ, ᱢᱟᱱᱮ ᱠᱷᱟᱨᱟᱯ ᱩᱭᱦᱟᱹᱨ ᱛᱮ ᱱᱚᱣᱟ ᱢᱟᱱᱮ ᱟᱵᱚ ᱫᱩᱞᱟᱹᱲᱤᱭᱟᱹ ᱵᱷᱟᱨᱚᱛ ᱫᱚ ᱮᱱᱠᱷᱟᱱ ᱚᱱᱟ ᱫᱚ ᱵᱟᱨ ᱵᱷᱟᱜᱽ ᱨᱮᱠᱚ ᱦᱟᱹᱴᱤᱧ ᱠᱮᱜᱼᱟ᱾ ᱢᱤᱫᱴᱟᱝ ᱫᱚ ᱦᱩᱭᱱᱟ ᱯᱟᱠᱤᱥᱛᱟᱱ, ᱢᱤᱫᱴᱟᱝ ᱫᱚ ᱦᱩᱭᱱᱟ ᱵᱷᱟᱨᱚᱛ᱾ ᱢᱮᱱᱠᱷᱟᱱ ᱯᱟᱠᱤᱥᱛᱟᱱ ᱫᱚ ᱟᱵᱚ ᱠᱷᱚᱱᱟᱜ ᱫᱚ ᱦᱚᱞᱟ, ᱢᱟᱱᱮ ᱚᱜᱚᱥᱴ 14 ᱛᱟᱹᱨᱤᱠᱷ ᱯᱷᱩᱨᱜᱟᱹᱞ ᱢᱟᱦᱟ ᱫᱚᱠᱚ ᱢᱟᱱᱟᱣ ᱠᱮᱜᱼᱟ, ᱟᱵᱚ ᱫᱚᱠᱚ ᱦᱟᱹᱴᱤᱧᱟᱫ ᱵᱚᱱᱟ ᱚᱜᱚᱥᱴ 15 ᱛᱟᱹᱨᱤᱠᱷ ᱛᱮᱦᱮᱧ᱾ ᱛᱚ ᱱᱚᱣᱟ ᱠᱚ ᱟᱹᱜᱩ ᱞᱟᱹᱜᱤᱫ ᱛᱮ ᱦᱳᱭ, ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱟᱹᱞᱤᱧ ᱜᱮ ᱵᱚᱱᱮᱱᱫᱨᱚ ᱵᱮᱲᱤᱭᱟ ᱵᱟᱹᱵᱩ, ᱟᱵᱚ ᱱᱚᱣᱟ ᱜᱳᱯᱟᱞ ᱥᱴᱩᱰᱤᱭᱳ ᱤᱭᱩᱴᱩᱵᱽ ᱪᱮᱱᱮᱞ ᱨᱮ ᱡᱚᱛᱚ ᱦᱚᱲᱟᱜ ᱥᱟᱹᱜᱩᱱ ᱫᱟᱨᱟᱢ ᱢᱮᱱᱟᱜ ᱟᱠᱟᱫᱼᱟ᱾ ᱛᱚ ᱛᱮᱦᱮᱧ ᱢᱟ ᱵᱟᱲᱟᱭᱟᱵᱚᱱ ᱚᱜᱚᱥᱴ 15, 15 ᱚᱜᱚᱥᱴ ᱛᱮᱦᱮᱧ ᱢᱟ ᱟᱵᱚᱣᱟᱜ ᱯᱷᱩᱨᱜᱟᱹᱞ ᱢᱟᱦᱟ ᱠᱟᱱᱟ᱾ ᱛᱚ ᱟᱞᱮ ᱱᱚᱜᱼᱚ ᱱᱚᱣᱟ ᱟᱞᱮ ᱤᱛᱩᱱ ᱟᱥᱲᱟ ᱠᱟᱴᱨᱩᱢᱟ UP school, ᱚᱸᱰᱮ ᱞᱮ ᱢᱟᱱᱟᱣ ᱥᱟᱹᱜᱩᱱ ᱠᱮᱜᱼᱟ᱾ ᱛᱚ ᱚᱱᱟᱜᱮ ᱪᱮᱫ ᱞᱮᱠᱟ ᱞᱮ ᱢᱟᱱᱟᱣ ᱥᱟᱹᱜᱩᱱ ᱠᱮᱜᱼᱟ, ᱚᱱᱟᱜᱮ ᱵᱷᱤᱰᱤᱭᱳ ᱱᱟᱦᱟᱜ ᱧᱮᱞ ᱛᱟᱵᱚᱱ ᱯᱮ, ᱛᱟᱭᱚᱢ ᱥᱮᱫ ᱱᱟᱦᱟᱜ ᱞᱤᱧ ᱮᱢᱮᱫᱼᱟ ᱱᱟᱦᱟᱜ᱾ ᱟᱞᱚ ᱯᱮ ᱥᱠᱤᱯ ᱛᱟᱵᱚᱱᱟ, ᱧᱮᱞ ᱯᱩᱨᱟᱹᱣ ᱛᱟᱵᱚᱱ ᱯᱮ ᱪᱮᱫ ᱞᱮᱠᱟ ᱢᱟᱱᱟᱣ ᱦᱩᱭᱱᱟ᱾ ᱟᱨ ᱢᱟᱪᱮᱫ ᱠᱚ ᱵᱮᱥ ᱵᱮᱥ ᱠᱟᱛᱷᱟ ᱠᱚ ᱞᱟᱹᱭ ᱥᱚᱫᱚᱨ ᱟᱫ ᱞᱮᱭᱟ, ᱟᱹᱰᱤ ᱱᱟᱯᱟᱭ ᱵᱩᱡᱷᱟᱹᱣ ᱮᱱᱟ᱾ ᱛᱚᱵᱮ ᱫᱮᱞᱟ, ᱵᱷᱤᱰᱤᱭᱳ ᱵᱚᱱ ᱧᱮᱞ ᱞᱮᱜᱮ᱾ ᱟᱨ ᱦᱮᱸ ᱜᱟᱛᱮ ᱠᱚ, ᱪᱮᱱᱮᱞ ᱠᱚ ᱥᱟᱵᱥᱠᱨᱟᱭᱤᱵ ᱠᱟᱛᱮ ᱥᱟᱯᱳᱨᱴ ᱤᱫᱤ ᱞᱤᱧ ᱛᱟᱵᱚᱱ ᱯᱮ, ᱡᱮᱢᱚᱱ ᱟᱜᱟᱢ ᱫᱤᱱ ᱞᱟᱜᱟᱫ ᱱᱟᱣᱟ ᱱᱟᱣᱟ ᱵᱮᱥ ᱵᱮᱥ ᱵᱷᱤᱰᱤᱭᱳ ᱞᱤᱧ ᱟᱹᱜᱩ ᱫᱟᱲᱮᱭᱟᱜ ᱢᱟ᱾ ନାଇଁ, ଏଟା ଦେଲେ ହବନି, ଭଲ ହବନି। ଦେଇଦିଅ, ଦେଇଦିଅ। ଜୟ ରଘୁପତି ରାଘବ ରାଜା ଏଇଠିକି ଆସ, ଏଇଠିକି, ଏଇଠିକି, ଛୁଆ ପାଖକୁ, ଲାଇନରେ। ପାବନ ସୀତାରାମ। ᱞᱟᱭᱤᱱ ᱛᱮ, ᱞᱟᱭᱤᱱ ᱛᱮ᱾ ଭାରତର ଗୋଟିଏ ବିଶିଷ୍ଟ ପର୍ବ ସ୍ୱାଧୀନତା ଦିବସ। ଏହି ଅବସରରେ କେବଳ ଯେ ଆମ ସ୍କୁଲରେ ତା ନୁହେଁ, ସାରା ଦେଶରେ ଆଜି ଏଇଭଳିଆ ଅତି ହସ ଖୁସିରେ ଆମର ସ୍ୱାଧୀନତା ଦିବସ ପାଳନ କରାଯାଉଛି। 1947 ମସିହାରେ ଯେ ଅଗଷ୍ଟ 15 ତାରିଖ ଦିନ ଯେଉଁ ଇଂରେଜମାନେ ଆମ ଦେଶକୁ ᱥᱚᱫᱚᱨ ᱟᱯᱮ ᱞᱟᱹᱜᱤᱫ ᱫᱚ ᱛᱮᱦᱮᱧ ᱪᱮᱫᱟᱜ ᱱᱩᱱᱟᱹᱜ ᱦᱟᱨᱠᱮᱛ ᱥᱟᱥᱮᱛ ᱠᱟᱛᱮ ᱟᱹᱛᱩ ᱴᱚᱞᱟ ᱨᱮᱵᱚ ᱫᱟᱬᱟ ᱠᱮᱜᱼᱟ? ᱱᱚᱣᱟ ᱨᱮᱭᱟᱜ ᱢᱩᱞᱭᱚ, ᱱᱚᱣᱟ ᱨᱮᱭᱟᱜ ᱜᱚᱱᱚᱝ ᱫᱚ ᱪᱮᱫ? ᱱᱚᱣᱟ ᱨᱮᱭᱟᱜ ᱜᱚᱱᱚᱝ ᱫᱚ ᱱᱚᱣᱟ ᱜᱮ ᱦᱩᱭ ᱫᱟᱲᱮᱭᱟᱜᱼᱟ, ᱟᱵᱚ ᱡᱩᱫᱤ ᱵᱚ ᱧᱮᱞᱟ, ᱵᱷᱟᱨᱚᱛ ᱫᱤᱥᱚᱢ ᱡᱟᱦᱟᱸ ᱛᱤᱥᱚᱜ ᱯᱷᱩᱨᱜᱟᱹᱞ ᱮᱱᱟ ᱵᱟᱝ ᱥᱟᱹᱫᱷᱤᱱ ᱮᱱᱟ, ᱚᱱᱟ ᱢᱟᱲᱟᱝ ᱨᱮᱭᱟᱜ 1800 ᱠᱷᱚᱱᱟᱜ ᱠᱚᱢ ᱥᱮ ᱠᱚᱢ 1947 ᱦᱟᱹᱵᱤᱡ ᱫᱚ ᱱᱚᱝᱠᱟᱱ ᱠᱚᱥᱴᱚ ᱨᱮᱵᱚ ᱛᱟᱦᱮᱸ ᱠᱟᱱᱟ, ᱢᱟᱱᱮ ᱰᱟᱹᱝᱨᱤ ᱢᱮᱨᱚᱢ ᱞᱮᱠᱟ ᱵᱚ ᱛᱟᱦᱮᱸ ᱠᱟᱱᱟ᱾ ᱚᱠᱚᱭ ᱠᱚ ᱫᱚᱦᱚ ᱞᱮᱫ ᱵᱚᱱᱟ? ᱡᱟᱦᱟᱸᱭ ᱵᱨᱤᱴᱤᱥ ᱡᱟᱹᱛᱤ ᱤᱝᱞᱚᱸᱰ ᱫᱤᱥᱚᱢ ᱠᱷᱚᱱ ᱦᱮᱡ ᱠᱟᱛᱮ, ᱵᱟᱝ ᱤᱝᱨᱮᱡᱽ ᱡᱟᱹᱛᱤ ᱱᱩᱠᱩ ᱦᱮᱡ ᱠᱟᱛᱮ ᱟᱵᱚ ᱵᱷᱟᱨᱚᱛ ᱫᱤᱥᱚᱢ ᱨᱮ ᱱᱩᱱᱟᱹᱜ ᱢᱟᱱᱮ ᱱᱟᱦᱟᱪᱟᱨ, ᱱᱩᱱᱟᱹᱜ ᱠᱚᱪᱞᱚᱱ, ᱱᱩᱱᱟᱹᱜ ᱚᱛᱛᱟᱪᱟᱨ, ᱱᱩᱱᱟᱹᱜ ᱠᱚ ᱦᱟᱨᱠᱮᱛ ᱞᱮᱫ ᱵᱚᱱᱟ᱾ ᱢᱟᱱᱮ ᱟᱵᱚ ᱫᱚ ᱰᱟᱹᱝᱨᱤ ᱠᱟᱰᱟ ᱞᱮᱠᱟ ᱠᱚ ᱵᱮᱵᱷᱟᱨᱮᱫ ᱵᱚᱱ ᱛᱟᱦᱮᱱ᱾ ᱟᱠᱚ ᱪᱮᱫ ᱠᱚ ᱪᱤᱠᱟᱹᱭᱟ, ᱟᱠᱚ ᱚᱱᱟ ᱜᱮᱠᱚ ᱠᱟᱹᱢᱤ ᱠᱟᱱ ᱛᱟᱦᱮᱱᱟ᱾ ᱡᱩᱫᱤ ᱚᱠᱚᱭ ᱠᱚ ᱢᱮᱱᱮᱜᱼᱟ, ᱡᱩᱫᱤ ᱟᱠᱚ ᱵᱤᱨᱳᱫᱷ ᱛᱮ ᱚᱠᱚᱭ ᱢᱮᱱᱮᱫ ᱛᱟᱦᱮᱱ, ᱩᱱᱤ ᱫᱚᱠᱚ ᱯᱷᱟᱭᱨᱤᱝ ᱠᱟᱱ ᱛᱟᱦᱮᱱᱚᱜ, ᱵᱟᱝ ᱪᱟᱵᱩᱠ ᱛᱮᱠᱚ ᱯᱟᱦᱟᱨᱮ ᱠᱟᱱ ᱛᱟᱦᱮᱱᱚᱜ᱾ ᱱᱚᱝᱠᱟᱱ ᱠᱚᱥᱴᱚ ᱟᱵᱚᱨᱮᱱ ᱜᱟᱹᱠᱷᱩᱲ ᱜᱚᱢᱠᱮ ᱠᱚ ᱵᱟᱠᱚ ᱧᱮᱞ ᱞᱮ ᱥᱟᱦᱟᱣ ᱞᱮᱫ ᱛᱮ, ᱱᱩᱠᱩ ᱞᱟᱜᱟ ᱠᱚ ᱞᱟᱹᱜᱤᱫ ᱱᱚᱣᱟ ᱵᱷᱟᱨᱚᱛ ᱫᱤᱥᱚᱢ ᱠᱷᱚᱱᱟᱜ ᱢᱟᱱᱮ ᱟᱠᱚ ᱠᱚ ᱡᱩᱢᱤᱫ ᱞᱮᱱᱟ᱾ ᱟᱨ ᱚᱱᱟ ᱵᱷᱤᱛᱨᱤ ᱠᱷᱚᱱ ᱫᱚᱠᱚ ᱛᱟᱦᱮᱸ ᱠᱟᱱᱟ ᱡᱟᱦᱟᱸᱭ ᱠᱚᱵᱚ ᱧᱩᱛᱩᱢ ᱢᱟᱭᱟᱢ ᱮᱢ ᱠᱟᱛᱮ ᱢᱟᱱᱮ ᱱᱚᱣᱟ ᱯᱷᱩᱨᱜᱟᱹᱞ ᱠᱚ ᱟᱹᱜᱩᱣᱟᱫ ᱵᱚᱱᱟ ᱛᱟᱦᱮᱱᱚᱜ᱾ ᱚᱱᱠᱟᱜᱮ ᱩᱭᱦᱟᱹᱨ ᱠᱟᱛᱮ ᱚᱱᱟᱜᱮ ᱩᱱᱠᱩ ᱢᱟᱱᱮ ᱧᱩᱛᱩᱢ ᱦᱟᱞᱟᱝ ᱠᱚ ᱞᱟᱹᱜᱤᱫ ᱛᱮ ᱩᱱᱠᱩ ᱱᱚᱣᱟ ᱥᱚᱨᱚᱜᱽ ᱯᱩᱨᱤ ᱨᱮ ᱟᱹᱰᱤ ᱱᱟᱯᱟᱭ ᱨᱮᱠᱚ ᱛᱟᱦᱮᱱ ᱢᱟ, ᱚᱱᱟ ᱠᱷᱟᱹᱛᱤᱨ ᱜᱮ ᱛᱮᱦᱮᱧ ᱫᱚ ᱟᱹᱛᱩ ᱟᱹᱛᱩ ᱦᱚᱲ ᱵᱚ ᱪᱮᱸᱜᱷᱟᱭᱮᱫ ᱠᱚᱣᱟ, ᱞᱟᱹᱭ ᱟᱠᱚ ᱠᱟᱱᱟ ᱵᱚᱱ ᱡᱮ ᱱᱩᱠᱩ ᱱᱩᱠᱩ ᱵᱤᱨ ᱫᱚ ᱱᱚᱣᱟ ᱯᱷᱩᱨᱜᱟᱹᱞ ᱢᱟᱦᱟ ᱟᱹᱜᱩᱭ ᱞᱟᱹᱜᱤᱫ ᱛᱮ ᱟᱠᱚᱣᱟᱜ ᱢᱟᱭᱟᱢ ᱠᱚ ᱮᱢ ᱞᱮᱜᱼᱟ, ᱟᱠᱚᱣᱟᱜ ᱡᱤᱵᱚᱱ ᱠᱚ ᱮᱢ ᱞᱮᱜᱼᱟ᱾ ᱥᱟᱨ ᱞᱟᱹᱭ ᱠᱮᱫ ᱞᱮᱠᱟ, ᱚᱠᱚᱭ ᱫᱚ ᱡᱮᱞ ᱵᱷᱤᱛᱨᱤ ᱨᱮ ᱜᱚᱡ ᱮᱱᱟ, ᱚᱠᱚᱭ ᱫᱚᱠᱚ ᱯᱟᱹᱥᱤ ᱜᱚᱡ ᱠᱮᱫᱮᱭᱟ, ᱚᱠᱚᱭ ᱫᱚᱠᱚ ᱯᱷᱟᱭᱨᱤᱝ ᱜᱚᱡ ᱠᱮᱫᱮᱭᱟ᱾ ᱵᱟᱲᱟᱭᱟᱯᱮ, ᱡᱟᱦᱟᱸᱭ ᱟᱵᱚ ᱦᱚᱯᱚᱱ ᱦᱚᱯᱚᱱ ᱠᱚᱲᱟ ᱜᱤᱫᱽᱨᱟᱹᱭ ᱛᱟᱦᱮᱸ ᱠᱟᱱᱟ ᱛᱟᱦᱮᱱᱟ ᱵᱟᱡᱤ ᱨᱟᱣᱩᱛ, ᱩᱱᱤᱭᱟᱜ ᱛᱤᱱᱟᱹᱜ ᱵᱚᱨᱥᱚ ᱛᱟᱦᱮᱸ ᱠᱟᱱᱟ? ᱯᱨᱟᱭ 12-14 ᱵᱚᱨᱥᱚ ᱜᱟᱱ ᱵᱚᱭᱚᱥ ᱛᱟᱦᱮᱸ ᱠᱟᱱᱟ᱾ ᱩᱱᱤ ᱢᱟᱱᱮ ᱦᱩᱞ ᱞᱟᱹᱜᱤᱫ ᱛᱮ ᱤᱝᱨᱮᱡᱽ ᱵᱤᱨᱳᱫᱷ ᱞᱮᱫ ᱠᱚᱣᱟ ᱟᱨ ᱰᱷᱚᱸᱜᱟ ᱨᱮ ᱵᱟᱭ ᱯᱟᱨᱚᱢ ᱞᱮᱫ ᱠᱚ ᱠᱷᱟᱹᱛᱤᱨ ᱛᱮ ᱩᱱᱤ ᱢᱟᱱᱮ ᱜᱟᱰᱟ ᱦᱟᱱᱟ ᱥᱟᱦᱟ ᱠᱷᱚᱱ ᱠᱚ ᱯᱷᱟᱭᱨᱤᱝ ᱜᱚᱡ ᱞᱮᱫᱮᱭᱟ ᱛᱟᱦᱮᱱᱚᱜ᱾ ᱩᱱᱠᱩ ᱠᱚ ᱢᱮᱛᱟᱭ ᱠᱟᱱᱟ, "ᱟᱢ ᱰᱷᱚᱸᱜᱟ ᱟᱹᱜᱩᱭ ᱢᱮ, ᱟᱞᱮ ᱞᱮ ᱯᱟᱨᱚᱢᱚᱜᱼᱟ, ᱦᱟᱱᱛᱮ ᱞᱮ ᱯᱟᱨᱚᱢᱚᱜᱼᱟ᱾" ᱩᱱᱤ ᱢᱮᱱ ᱠᱮᱜᱼᱟ, "ᱤᱧ ᱫᱚ ᱵᱟᱝᱟ, ᱟᱯᱮ ᱫᱚ ᱟᱞᱮ ᱵᱟᱹᱭᱨᱤ ᱠᱟᱱᱟ ᱯᱮ, ᱟᱞᱮ ᱫᱤᱥᱚᱢ ᱨᱮᱱ ᱵᱟᱹᱭᱨᱤ ᱠᱟᱱᱟ ᱯᱮ, ᱤᱧ ᱫᱚ ᱵᱟᱹᱧ ᱯᱟᱨᱚᱢ ᱯᱮᱭᱟ᱾" ᱡᱟᱦᱟᱸ ᱛᱤᱱᱟᱹᱜ ᱠᱚ ᱢᱮᱛᱟ ᱫᱮᱭᱟ, ᱵᱟᱭ ᱯᱟᱨᱚᱢ ᱞᱮᱫ ᱠᱚᱣᱟ᱾ ᱢᱮᱱᱠᱷᱟᱱ ᱞᱟᱥᱴ ᱨᱮᱫᱚ ᱠᱚ ᱪᱤᱠᱟᱹ ᱠᱮᱫᱮᱭᱟ? ᱯᱷᱟᱭᱨᱤᱝ ᱠᱮᱫᱮ ᱛᱮ ᱩᱱᱤ 12-14 ᱵᱚᱨᱥᱚ ᱜᱤᱫᱽᱨᱟᱹ ᱵᱟᱡᱤᱨᱟᱣ, ᱩᱱᱤ ᱠᱚ ᱜᱚᱡ ᱠᱮᱫᱮᱭᱟ᱾ ᱢᱮᱱᱠᱷᱟᱱ ᱱᱚᱣᱟ ᱫᱤᱥᱚᱢ ᱞᱟᱹᱜᱤᱫ ᱩᱱᱤ ᱪᱮᱫ ᱡᱤᱣᱤ ᱮᱢ ᱠᱮᱜᱼᱟᱭ? ᱵᱚᱛᱚᱨ ᱞᱮᱱᱟᱭ ᱠᱤ? ᱵᱟᱭ ᱵᱚᱛᱚᱨ ᱞᱮᱱᱟ ᱛᱟᱦᱮᱸ ᱫᱚ᱾ ᱛᱚ ᱩᱱᱠᱩ ᱜᱮ ᱛᱮᱦᱮᱧ ᱵᱚ ᱦᱚᱢᱚᱨ ᱦᱟᱞᱟᱝ ᱠᱚᱣᱟ, ᱧᱩᱛᱩᱢ ᱠᱚᱣᱟ ᱵᱚᱱ, ᱟᱨ ᱟᱥᱤᱥ ᱵᱚ ᱮᱢᱟ ᱠᱚᱣᱟ, ᱥᱮᱨᱢᱟ ᱯᱩᱨᱤ ᱨᱮ ᱡᱟᱭᱡᱩᱜᱽ ᱞᱟᱹᱜᱤᱫ ᱱᱚᱝᱠᱟ ᱜᱮᱠᱚ ᱛᱟᱦᱮᱱ ᱢᱟ᱾ ᱟᱨ ᱱᱚᱣᱟ ᱵᱷᱟᱨᱚᱛ ᱫᱤᱥᱚᱢ ᱨᱮ ᱥᱩᱞᱩᱠ ᱥᱟᱱᱛᱤ ᱟᱹᱜᱩᱭ ᱞᱟᱹᱜᱤᱫ ᱛᱮ ᱟᱵᱚ ᱵᱷᱤᱛᱨᱤ ᱠᱚ ᱥᱟᱱᱟᱢ ᱠᱚᱵᱚ ᱯᱟᱲᱦᱟᱜ ᱟᱵᱚ, ᱚᱞᱚᱜ ᱟᱵᱚ, ᱥᱮᱬᱟ ᱥᱮᱬᱟ ᱵᱚ ᱚᱞᱚᱜᱼᱟ, ᱰᱷᱮᱨ ᱰᱷᱮᱨ ᱵᱚ ᱚᱞᱚᱜᱼᱟ, ᱟᱹᱛᱩ ᱨᱮᱭᱟᱜ ᱧᱩᱛᱩᱢ ᱵᱚ ᱫᱚᱦᱚᱭᱟ, ᱯᱚᱧᱪᱟᱭᱮᱛ ᱨᱮᱭᱟᱜ ᱧᱩᱛᱩᱢ ᱵᱚ ᱫᱚᱦᱚᱭᱟ, ᱡᱮᱞᱟ ᱨᱮᱭᱟᱜ ᱧᱩᱛᱩᱢ ᱵᱚ ᱫᱚᱦᱚᱭᱟ᱾ ᱟᱨ ᱱᱤᱭᱟᱹ ᱜᱮ, ᱟᱫᱚ ᱟᱹᱰᱤ ᱵᱟᱹᱲᱛᱤ ᱵᱟᱝ ᱢᱮᱱ ᱠᱟᱛᱮ, ᱥᱤᱛᱩᱝ ᱠᱟᱱᱟ ᱢᱟᱨᱟᱝ ᱡᱟᱨᱟᱞ ᱡᱟᱨᱟᱞ, ᱛᱚ ᱛᱮᱦᱮᱧᱟᱜ ᱥᱟᱹᱜᱩᱱ ᱡᱚᱦᱟᱨ ᱫᱚ ᱱᱚᱰᱮ ᱜᱮᱞᱤᱧ᱾